ᱥᱟᱱᱟᱢ ᱠᱚ ᱡᱚᱦᱟᱨ᱾ ᱱᱤᱛᱚᱜ ᱵᱚᱱ ᱧᱮᱞ ᱧᱟᱢᱮ ᱠᱟᱱᱟ, ᱱᱩᱭ ᱡᱟᱦᱟᱸᱭ ᱟᱹᱪᱩᱨᱚᱜ ᱠᱟᱱᱟ ᱜᱷᱩᱨ ᱜᱷᱩᱨ, ᱱᱩᱭ ᱫᱚ ᱦᱩᱭᱩᱜ ᱠᱟᱱᱟ ᱵᱟᱫᱲᱟ᱾ ᱧᱮᱞ ᱞᱮᱠᱷᱟᱱ ᱟᱥᱪᱚᱨᱡᱚ ᱵᱩᱡᱷᱟᱹᱜ ᱠᱟᱱᱟ᱾ ᱱᱩᱭ 5 ᱠᱤᱞᱳ ᱜᱟᱱ ᱦᱩᱭᱩᱜᱼᱟ᱾ ᱱᱤᱛᱚᱜ ᱦᱟᱢᱟᱞ ᱨᱮ ᱱᱚᱝᱠᱟ ᱚᱠᱟ ᱞᱮᱠᱟ ᱟᱹᱪᱩᱨᱚᱜ ᱠᱟᱱᱟ, ᱵᱩᱡᱷᱟᱹᱣ᱾ ᱱᱩᱭ ᱵᱟᱫᱲᱟ ᱛᱤᱱᱟᱹᱝ ᱠᱟᱹᱢᱤ ᱨᱮᱠᱚ ᱞᱟᱜᱟᱜᱼᱟ, ᱟᱵᱚ ᱥᱟᱱᱟᱢ ᱦᱚᱲ ᱯᱟᱞᱮ ᱵᱟᱵᱚᱱ ᱵᱟᱲᱟᱭ ᱟᱠᱟᱫᱼᱟ᱾ ᱱᱩᱭ ᱢᱤᱫᱴᱟᱝ ᱟᱹᱰᱤ ᱜᱟᱱ ᱤᱢᱯᱚᱨᱴᱟᱱᱴ ᱢᱮᱰᱤᱥᱤᱱ ᱞᱟᱹᱜᱤᱫ ᱞᱮ ᱫᱩᱠᱷᱢᱟᱹ ᱟᱹᱜᱩ ᱠᱟᱫᱮᱭᱟ ᱫᱚᱞᱢᱟ ᱵᱤᱨ ᱠᱷᱚᱱ ᱯᱟᱹᱥᱤ ᱚᱰᱟᱣ ᱠᱟᱛᱮ᱾ ᱥᱟᱱᱟᱢ ᱦᱚᱲ ᱠᱟᱹᱴᱤᱡ ᱵᱚᱱ ᱩᱭᱦᱟᱹᱨ ᱨᱮᱵᱚᱱ ᱛᱟᱦᱮᱱ ᱢᱟ ᱟᱨ ᱵᱚᱱ ᱧᱮᱞᱮ ᱢᱟ ᱚᱠᱟ ᱞᱮᱠᱟ ᱧᱮᱞᱚᱜ ᱠᱟᱱᱟ ᱟᱨ ᱪᱮᱫ ᱠᱟᱹᱢᱤ ᱨᱮ ᱞᱟᱜᱟᱜ ᱠᱟᱱᱟ, ᱠᱚᱢᱮᱱᱴ ᱠᱟᱛᱮ ᱵᱚᱱ ᱠᱩᱠᱞᱤ ᱢᱟ, ᱮᱱᱠᱷᱟᱱ ᱞᱮ ᱞᱟᱹᱭᱟ, ᱵᱟᱝᱠᱷᱟᱱ ᱟᱹᱛᱷᱟᱹᱲᱤ ᱵᱟᱞᱮ ᱞᱟᱹᱭᱟ᱾ ᱱᱚᱝᱠᱟ ᱩᱱᱟᱹᱜ ᱥᱚᱦᱚᱡᱽ ᱠᱟᱛᱷᱟ ᱫᱚ ᱵᱟᱝ ᱠᱟᱱᱟ᱾ ᱟᱞᱮ ᱛᱤᱱᱟᱹᱝ ᱢᱟᱱᱮ ᱛᱟᱺᱜᱤ ᱛᱟᱲᱟᱜ ᱠᱟᱛᱮ, ᱛᱤᱱᱟᱹᱝ ᱠᱚᱥᱴᱚ ᱟᱨ ᱪᱮᱥᱴᱟ ᱠᱟᱛᱮ ᱞᱮ ᱧᱟᱢ ᱟᱹᱜᱩ ᱠᱟᱫᱮᱭᱟ᱾ ᱚᱠᱚᱭ ᱠᱚ ᱡᱩᱫᱤ ᱵᱚᱱ ᱠᱩᱠᱞᱤ ᱨᱮᱱᱟᱜ ᱟᱨ ᱢᱟᱱᱮ ᱛᱚᱞᱟᱥ ᱛᱟᱦᱮᱱ ᱠᱷᱟᱱ ᱫᱚᱵᱚᱱ ᱠᱩᱠᱞᱤ ᱢᱟ, ᱮᱱᱠᱷᱟᱱ ᱞᱮ ᱵᱟᱲᱟᱭ ᱦᱚᱪᱚ ᱯᱮᱭᱟ ᱱᱩᱭ ᱵᱟᱫᱲᱟ ᱡᱤᱞ ᱛᱤᱱᱟᱹᱝ ᱠᱟᱹᱢᱤ ᱨᱮ ᱞᱟᱜᱟᱜᱼᱟ, ᱪᱮᱫ ᱵᱟᱝ᱾ ᱢᱟ ᱛᱚᱵᱮ ᱡᱟᱹᱥᱛᱤ ᱵᱟᱞᱮ ᱞᱟᱹᱭᱟ, ᱠᱩᱠᱞᱤ ᱛᱟᱵᱚᱱ ᱯᱮ ᱱᱩᱭ ᱚᱠᱟ ᱞᱮᱠᱟᱭ ᱪᱟᱦᱟᱵᱮᱜᱼᱟ ᱟᱨ ᱛᱤᱱᱟᱹᱝ ᱠᱷᱟᱛᱟᱨᱱᱟᱠ ᱧᱮᱞᱚᱜ ᱠᱟᱱᱟ ᱟᱡᱟᱜ ᱯᱷᱟᱹᱠᱬᱟᱹᱜ ᱟᱨ ᱤᱞ ᱠᱚᱛᱟ ᱛᱤᱱᱟᱹᱝ ᱟᱠᱟᱥ ᱪᱟᱛᱚᱢ ᱞᱮᱠᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾